ᱟᱹᱫᱤᱵᱟᱹᱥᱤ ᱮᱠᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ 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 ᱩᱲᱤᱥᱥᱟ ᱠᱮ ᱟᱹᱫᱤᱵᱟᱹᱥᱤ ᱮᱠ ᱦᱳ᱾ ᱮᱠ ᱦᱳ, ᱮᱠ ᱦᱳ᱾ ᱩᱲᱤᱥᱥᱟ ᱠᱮ ᱟᱹᱫᱤᱵᱟᱹᱥᱤ ᱮᱠ ᱦᱳ᱾ ᱮᱠ ᱦᱳ, ᱮᱠ ᱦᱳ᱾ ᱵᱷᱟᱨᱚᱛ ᱠᱮ ᱟᱹᱫᱤᱵᱟᱹᱥᱤ ᱮᱠ ᱦᱳ᱾ ᱮᱠ ᱦᱳ, ᱮᱠ ᱦᱳ᱾ ᱵᱷᱟᱨᱚᱛ ᱠᱮ ᱟᱹᱫᱤᱵᱟᱹᱥᱤ ᱮᱠ ᱦᱳ᱾ ᱮᱠ ᱦᱳ, ᱮᱠ ᱦᱳ᱾ ᱵᱷᱟᱨᱚᱛ ᱠᱮ ᱟᱹᱫᱤᱵᱟᱹᱥᱤ ᱮᱠ ᱦᱳ᱾ ᱮᱠ ᱦᱳ, ᱮᱠ ᱦᱳ᱾ ᱵᱷᱟᱨᱚᱛ ᱠᱮ ᱟᱹᱫᱤᱵᱟᱹᱥᱤ ᱮᱠ ᱦᱳ᱾ ᱮᱠ ᱦᱳ, ᱮᱠ ᱦᱳ᱾ ᱱᱩᱛᱩᱢ ᱵᱩᱫᱷᱣᱟ ᱡᱚᱡᱚ, ᱥᱚᱵᱷᱟᱯᱚᱛᱤ ᱳᱰᱤᱥᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ᱾ ᱛᱚ ᱛᱮᱦᱮᱧ ᱡᱮ ᱯᱮᱥᱟ ᱟᱭᱤᱱ ᱨᱮᱭᱟᱜ ᱡᱮ ᱫᱟᱵᱤ ᱟᱵᱚ ᱱᱮ ᱨᱟᱡᱽᱡᱚᱯᱟᱞ ᱛᱟᱜ ᱨᱮ ᱩᱯᱚᱥᱛᱷᱟᱯᱚᱱ ᱞᱮᱱ ᱛᱟᱦᱮᱸ ᱠᱟᱱᱟ᱾ ᱛᱚ ᱟᱵᱚ ᱨᱟᱡᱽᱡᱚᱯᱟᱞ ᱯᱩᱨᱟᱹᱯᱩᱨᱤ ᱮᱱᱟᱠᱮ ᱳᱰᱤᱥᱟ ᱨᱮ ᱠᱟᱨᱡᱚᱠᱟᱨᱤ ᱞᱟᱹᱜᱤᱫ ᱛᱮ ᱯᱨᱚᱛᱤᱥᱨᱩᱛᱤ ᱮᱢ ᱟᱠᱟᱫᱟ᱾ ᱟᱨ ᱟᱵᱚ ᱳᱰᱤᱥᱟ ᱨᱮ ᱱᱮ ᱯᱮᱥᱟ ᱟᱭᱤᱱ ᱡᱚᱛᱷᱟᱥᱤᱜᱷᱨᱚ ᱱᱮᱭᱟ ᱠᱟᱨᱡᱚᱠᱟᱨᱤ ᱦᱚᱵᱟᱣᱟ᱾ ᱟᱨ ᱟᱨᱚ ᱟᱵᱚ ᱱᱮ ᱨᱟᱡᱽᱡᱚᱯᱟᱞ ᱛᱤᱥᱤᱝ ᱛᱮᱦᱮᱧ ᱨᱟᱥᱴᱨᱚᱯᱚᱛᱤ ᱠᱮ ᱪᱤᱴᱷᱤ ᱮᱢᱟᱭᱟ᱾ ᱮᱱᱟ ᱵᱟᱫᱮ ᱟᱵᱚ ᱚᱨᱡᱩᱱ ᱢᱩᱱᱰᱟ ᱠᱮ ᱟᱨᱚ ᱚᱱᱮ ᱟᱵᱚ ᱳᱰᱤᱥᱟ ᱥᱚᱨᱠᱟᱨ ᱠᱮ ᱪᱤᱴᱷᱤ ᱵᱷᱮᱡᱟᱭᱟ᱾ ᱮᱱᱟ ᱟᱨᱚ ᱟᱵᱚ ᱱᱮ ᱳᱰᱤᱥᱟ ᱨᱮ ᱯᱮᱥᱟ ᱟᱭᱤᱱ ᱯᱩᱨᱟᱹᱯᱩᱨᱤ ᱠᱟᱨᱡᱚᱠᱟᱨᱤ ᱦᱚᱵᱟᱣᱟ᱾ ᱛᱚ 26 ᱥᱮᱨᱢᱟ ᱦᱚᱵᱟᱭᱮᱱᱟ, ᱱᱮ ᱞᱮᱠᱟ ᱩᱞᱜᱩᱞᱟᱱ ᱵᱟᱝ ᱦᱚᱵᱟ ᱞᱮᱱ ᱛᱟᱦᱮᱸ ᱠᱟᱱᱟ᱾ ᱛᱮᱦᱮᱧ ᱱᱮ ᱩᱞᱜᱩᱞᱟᱱ ᱦᱚᱵᱟᱭᱮᱱᱟ᱾ ᱟᱨᱚ ᱱᱮ ᱳᱰᱤᱥᱟ ᱥᱚᱨᱠᱟᱨ ᱯᱩᱨᱟ ᱢᱤᱰᱤᱭᱟ ᱯᱨᱚᱥᱮᱥ ᱨᱮ ᱦᱩᱭᱩᱜ ᱞᱮᱱᱟ᱾ ᱮᱱᱟᱛᱮ ᱳᱰᱤᱥᱟ ᱥᱚᱨᱠᱟᱨ ᱟᱨᱚ ᱨᱟᱡᱽᱡᱚᱯᱟᱞ ᱟᱵᱚ ᱫᱟᱵᱤ ᱠᱮ ᱠᱟᱨᱡᱚᱠᱟᱨᱤ ᱞᱟᱹᱜᱤᱫ ᱛᱮ ᱯᱨᱚᱛᱤᱥᱨᱩᱛᱤ ᱮᱢ ᱟᱠᱟᱫᱟ᱾ ᱟᱨᱚ ᱱᱮ ᱛᱩᱨᱟᱱᱛ ᱟᱵᱚ ᱳᱰᱤᱥᱟ ᱨᱮ ᱱᱮ ᱯᱮᱥᱟ ᱟᱭᱤᱱ ᱱᱟ ᱟᱵᱚ ᱠᱟᱨᱡᱚᱠᱟᱨᱤ ᱦᱚᱵᱟᱣᱟ, ᱮᱱᱟ ᱨᱮ ᱠᱳᱭ ᱯᱨᱚᱠᱟᱨ ᱥᱚᱱᱫᱮᱦ ᱵᱟᱹᱱᱩᱜᱼᱟ᱾ ᱛᱮᱦᱮᱧ 13 ᱴᱩ ᱰᱤᱥᱴᱨᱤᱠᱴ ᱨᱮ ᱟᱵᱚ ᱱᱮ ᱯᱮᱥᱟ ᱠᱚᱢᱤᱴᱤ ᱨᱮ ᱱᱮ ᱥᱚᱫᱚᱥᱭᱚ ᱠᱚ ᱛᱮᱦᱮᱧ ᱱᱮᱛᱟᱨ ᱨᱮ ᱨᱟᱡᱽᱫᱷᱟᱱᱤ ᱨᱮ ᱱᱮ ᱟᱱᱫᱳᱞᱚᱱ ᱱᱮ ᱜᱚᱱ ᱫᱷᱟᱨᱚᱱᱟ ᱟᱨᱚ ᱱᱮ ᱞᱳᱠ ᱱᱮ ᱥᱳᱵᱷᱟ ᱭᱟᱛᱨᱟ ᱨᱮ ᱦᱤᱡᱩᱜ ᱠᱟᱛᱮ ᱱᱮᱭᱟ ᱟᱵᱚ ᱫᱟᱵᱤ ᱠᱮ ᱱᱮᱭᱟ ᱩᱯᱚᱥᱛᱷᱟᱯᱚᱱ ᱠᱟᱱᱟ᱾ ᱟᱨᱚ ᱱᱮᱭᱟ ᱟᱵᱚ ᱳᱰᱤᱥᱟ ᱨᱮ ᱱᱮᱭᱟ ᱱᱮ ᱠᱟᱱᱩᱱ ᱟᱵᱚᱣᱟᱜ ᱡᱚᱛᱷᱟᱥᱤᱜᱷᱨᱚ ᱟᱵᱚ ᱠᱟᱨᱡᱚᱠᱟᱨᱤ ᱦᱚᱵᱟᱣᱟ᱾ ᱮᱱᱟ ᱢᱮᱱᱛᱮ ᱱᱮᱭᱟ ᱠᱮ ᱟᱵᱚ ᱠᱮ ᱟᱭᱟᱨ ᱛᱟᱲᱚᱜ ᱜᱮ ᱱᱮ ᱟᱱᱫᱳᱞᱚᱱ ᱠᱮ ᱟᱭᱟᱨ ᱛᱮ ᱵᱟᱲᱦᱟᱣ ᱨᱮᱭᱟᱜ ᱫᱚᱨᱠᱟᱨ᱾ ᱥᱟᱱᱟᱢ ᱠᱚᱜᱮ ᱡᱚᱦᱟᱨ ᱜᱮ᱾ ᱯᱩᱭᱞᱩ ᱨᱮ ᱢᱤᱰᱤᱭᱟ ᱵᱟᱞᱟ ᱠᱚ ᱯᱨᱚᱛᱷᱚᱢᱤᱧ ᱥᱟᱨᱦᱟᱣ ᱯᱮᱭᱟ᱾ ᱪᱮᱫ ᱞᱟᱹᱜᱤᱫ ᱤᱧ ᱥᱟᱨᱦᱟᱣ ᱯᱮᱭᱟ? ᱱᱩᱱᱟᱹᱝ ᱥᱤᱛᱩᱝ ᱨᱮᱦᱚᱸ ᱱᱚᱣᱟ ᱠᱚᱢᱤᱴᱤ ᱨᱮᱱᱟᱜ ᱵᱟᱦᱟᱨ ᱛᱮᱯᱮ ᱩᱪᱷᱟᱹᱱ ᱞᱟᱹᱜᱤᱫ ᱛᱮ ᱡᱚ ᱡᱟᱨᱢᱟᱴ ᱛᱟᱨᱢᱟᱴ ᱛᱟᱦᱮᱸ ᱠᱟᱛᱮᱫ ᱨᱮᱦᱚᱸ ᱱᱚᱰᱮ ᱟᱴᱟᱯ ᱡᱟᱲᱟᱯ ᱛᱟᱦᱮᱸ, ᱨᱮᱸᱜᱮᱡ ᱛᱮᱛᱟᱝ ᱛᱮ ᱛᱟᱦᱮᱸ ᱠᱟᱛᱮᱫ ᱛᱮᱦᱮᱧ ᱟᱞᱮᱭᱟᱜ ᱱᱤᱭᱩᱡᱽ ᱡᱚ ᱯᱮ ᱱᱚᱣᱟ ᱠᱚᱢᱤᱴᱤ ᱨᱮ ᱯᱷᱩᱴᱮᱞᱟ, ᱚᱱᱟ ᱞᱟᱹᱜᱤᱫ ᱛᱮ ᱢᱤᱰᱤᱭᱟ ᱵᱟᱞᱟ ᱟᱹᱰᱤ ᱟᱹᱰᱤ ᱥᱟᱨᱦᱟᱣ᱾ ᱛᱮᱦᱮᱧ ᱡᱟᱦᱟᱸ ᱞᱮᱠᱟ ᱯᱮᱥᱟ ᱮᱠᱴ ᱛᱮᱦᱮᱧ ᱢᱮᱱᱟᱜᱼᱟ, 26 ᱥᱮᱨᱢᱟ ᱦᱩᱭᱱᱟ, ᱱᱩᱱᱟᱹᱜ ᱫᱤᱱ ᱪᱮᱫ ᱠᱷᱟᱹᱛᱤᱨ ᱥᱚᱨᱠᱟᱨ ᱵᱟᱭ ᱢᱟᱱᱟᱣ ᱵᱟᱛᱟᱣᱟ? ᱪᱮᱫᱟᱜ ᱮ ᱢᱟᱱᱟᱣᱟ? ᱪᱮᱫ ᱠᱷᱟᱹᱛᱤᱨ ᱮ ᱢᱟᱱᱟᱣᱟ? ᱱᱚᱣᱟ ᱡᱤᱱᱤᱥ ᱜᱮ ᱛᱚ ᱛᱮᱦᱮᱧ ᱯᱚᱨᱡᱚᱱᱛᱚ ᱚᱠᱚᱭ ᱦᱚᱸ ᱵᱟᱠᱚ ᱨᱟᱠᱟᱵ ᱞᱟᱜ ᱛᱟᱦᱮᱸ ᱡᱚᱜ᱾ ᱟᱨ ᱱᱚᱣᱟ ᱛᱮᱦᱮᱧ ᱫᱤᱨᱜᱷᱚ 12 ᱵᱚᱨᱥᱚ ᱪᱮᱥᱴᱟ ᱯᱚᱨᱮ ᱱᱚᱣᱟ ᱠᱚᱢᱤᱴᱤ, ᱡᱮ ᱠᱤ ᱮᱰᱵᱷᱳᱠᱮᱴ ᱵᱩᱫᱷᱣᱟ ᱡᱚᱡᱚ ᱡᱟᱦᱟᱸ ᱟᱹᱠᱤᱱᱟᱜ ᱟᱹᱭᱩᱨ ᱟᱨ ᱩᱠᱤᱱ ᱥᱟᱞᱟᱜ ᱛᱮ ᱟᱹᱞᱤᱧ ᱢᱮᱱᱟᱜ ᱞᱤᱧᱟ᱾ ᱟᱨ ᱚᱱᱟ ᱤᱫᱤ ᱠᱟᱛᱮ ᱛᱮᱦᱮᱧ ᱟᱹᱠᱤᱱ ᱡᱟᱦᱟᱸ ᱦᱤᱥᱟᱹᱵ ᱠᱤᱱ ᱞᱟᱹᱭ ᱠᱮᱜᱼᱟ, ᱚᱱᱟ ᱦᱤᱥᱟᱹᱵ ᱞᱤᱧ ᱠᱟᱹᱢᱤ ᱤᱫᱤ ᱠᱮᱜᱼᱟ᱾ ᱟᱨ ᱛᱮᱦᱮᱧ ᱚᱱᱟ ᱦᱤᱥᱟᱹᱵ ᱛᱮ ᱱᱚᱣᱟ ᱠᱚᱢᱤᱴᱤ ᱨᱤᱱ ᱡᱷᱚᱛᱚ ᱵᱞᱚᱠ ᱨᱤᱱ, ᱟᱵᱚ ᱢᱚᱭᱩᱨᱵᱷᱚᱸᱡᱽ ᱨᱤᱱ ᱥᱟᱱᱟᱢ ᱵᱞᱚᱠ ᱨᱤᱱ ᱥᱚᱵᱷᱟᱯᱚᱛᱤ, ᱥᱚᱢᱯᱟᱫᱚᱠ ᱠᱚ ᱟᱨ ᱱᱚᱣᱟ ᱠᱚᱢᱤᱴᱤ ᱨᱤᱱ ᱡᱤᱞᱟ ᱯᱮᱥᱟ ᱨᱤᱱ ᱥᱚᱵᱷᱟᱯᱚᱛᱤ, ᱥᱚᱢᱯᱟᱫᱚᱠ ᱠᱚ, ᱵᱞᱚᱠ ᱥᱚᱵᱷᱟᱯᱚᱛᱤ, ᱥᱚᱢᱯᱟᱫᱚᱠ ᱠᱚ ᱟᱨ ᱵᱟᱝ ᱥᱩᱱᱫᱚᱨᱜᱚᱲ ᱡᱤᱞᱟ ᱨᱤᱱ ᱡᱮᱛᱮ ᱜᱨᱟᱢ ᱥᱚᱵᱷᱟ ᱜᱚᱴᱷᱚᱱ ᱟᱠᱟᱱ ᱥᱚᱵᱷᱟᱯᱚᱛᱤ, ᱥᱚᱢᱯᱟᱫᱚᱠ ᱠᱚ ᱛᱮᱦᱮᱧ ᱱᱚᱣᱟ ᱟᱹᱭᱤᱱ ᱨᱮᱱᱟᱜ ᱠᱟᱛᱷᱟ ᱢᱟᱱᱟᱣ ᱵᱟᱛᱟᱣ ᱠᱟᱛᱮ, ᱟᱸᱡᱚᱢ ᱠᱟᱛᱮ, ᱟᱨ ᱛᱮᱦᱮᱧ ᱱᱚᱣᱟ ᱳᱰᱤᱥᱟ ᱨᱮ ᱥᱩᱱᱫᱚᱨᱜᱚᱲ ᱵᱷᱚᱸᱡᱽ ᱱᱚᱣᱟ ᱡᱤᱞᱟ ᱨᱤᱱ ᱱᱮᱛᱨᱩᱛᱣ ᱤᱫᱤ ᱠᱟᱛᱮ 13ᱴᱤ ᱡᱤᱞᱟ ᱠᱚᱵᱷᱚᱨ ᱠᱟᱛᱮ ᱛᱮᱦᱮᱧ ᱱᱩᱱᱟᱹᱝ ᱢᱟᱨᱟᱝ ᱟᱱᱫᱳᱞᱚᱱ ᱛᱮᱭᱟᱨ ᱟᱠᱟᱱᱟ᱾ ᱟᱨ ᱱᱚᱣᱟ ᱛᱮᱭᱟᱨ ᱯᱚᱨᱮ ᱛᱮᱦᱮᱧ ᱮᱱᱟ ᱫᱤᱨᱜᱷᱚ 26 ᱵᱚᱨᱥᱚ ᱯᱚᱨᱮ ᱛᱮᱦᱮᱧ ᱱᱚᱣᱟ ᱟᱱᱫᱳᱞᱚᱱᱴᱟ ᱨᱟᱡᱽᱫᱷᱟᱱᱤ ᱨᱮ ᱛᱤᱸᱜᱩᱭᱮᱱᱟ ᱟᱨ ᱜᱚᱵᱷᱚᱨᱱᱚᱨ ᱴᱷᱮᱱ ᱥᱮᱴᱮᱨ ᱦᱩᱭᱱᱟ᱾ ᱟᱨ ᱜᱚᱵᱷᱚᱨᱱᱚᱨ ᱥᱟᱸᱜᱮ ᱥᱟᱝ ᱟᱡ ᱱᱚᱣᱟ ᱡᱤᱱᱤᱥᱮ ᱵᱟᱲᱟᱭ ᱫᱟᱲᱮᱭᱟᱜᱼᱟ ᱠᱤ ᱱᱚᱜᱼᱚ ᱱᱚᱝᱠᱟ ᱟᱹᱫᱤᱵᱟᱹᱥᱤ ᱮᱨᱤᱭᱟ ᱨᱮ ᱮᱴᱠᱮᱴᱚᱬᱮ ᱠᱟᱱᱟ, ᱟᱹᱫᱤᱵᱟᱹᱥᱤᱭᱟᱜ ᱮᱴᱠᱮᱴᱚᱬᱮ ᱟᱠᱚ ᱴᱷᱮᱱ ᱵᱟᱭ ᱥᱮᱴᱮᱨᱚᱜ ᱠᱟᱱᱟ᱾ ᱱᱚᱣᱟ ᱠᱚᱢᱤᱴᱤ ᱢᱟᱫᱽᱫᱷᱚᱢ ᱛᱮ ᱛᱮᱦᱮᱧ ᱡᱟᱦᱟᱸ ᱥᱮᱴᱮᱨᱮᱱᱟ ᱟᱨ ᱟᱡ ᱮ ᱵᱟᱲᱟᱭ ᱫᱟᱲᱮᱭᱟᱜ ᱠᱟᱱᱟ ᱟᱹᱫᱤᱵᱟᱹᱥᱤ ᱠᱚ ᱚᱠᱟ ᱚᱵᱚᱥᱛᱷᱟ ᱨᱮ ᱢᱮᱱᱟᱜ ᱠᱚᱣᱟ᱾ ᱚᱱᱠᱟ ᱠᱩᱞᱤ ᱥᱟᱱᱟᱧᱟ ᱜᱚᱢᱠᱮ, ᱛᱮᱦᱮᱧ ᱟᱯᱮ ᱟᱹᱫᱤᱵᱟᱹᱥᱤ ᱠᱚ ᱢᱩᱞᱵᱟᱥᱤ ᱠᱟᱱᱟ, ᱢᱟᱹᱞᱤᱠ ᱠᱟᱱᱟ ᱯᱮ᱾ ᱛᱮᱦᱮᱧ ᱢᱟᱹᱞᱤᱠ ᱦᱩᱭ ᱠᱟᱛᱮ ᱛᱮᱦᱮᱧ ᱥᱚᱨᱠᱟᱨ ᱟᱨᱦᱚᱸ ᱪᱮᱫ ᱯᱮ? ᱛᱮᱦᱮᱧ ᱢᱟ ᱚᱱᱟ ᱠᱟᱛᱷᱟ ᱞᱟᱹᱭ ᱞᱮᱠᱷᱟᱱ ᱢᱟ ᱟᱹᱰᱤ ᱢᱟᱨᱟᱝ ᱠᱟᱹᱦᱱᱤ᱾ ᱡᱩᱫᱤ ᱴᱟᱸᱜᱟ ᱨᱮ ᱰᱟᱸᱰᱚᱢ ᱟᱹᱫᱤᱵᱟᱹᱥᱤ ᱵᱚᱱ ᱥᱟᱡᱟᱣᱟ, ᱛᱚ ᱱᱚᱰᱮ ᱢᱩᱱᱤᱥᱤᱯᱟᱞᱤᱴᱤ ᱤᱡ ᱜᱤᱰᱤ ᱜᱮᱵᱚᱱ ᱜᱟᱱᱚᱜᱼᱟ᱾ ᱴᱷᱤᱠᱟᱹ ᱫᱟᱲᱮᱭᱟᱜ ᱠᱟᱱᱟ ᱵᱤᱱ? ᱡᱟᱦᱟᱸᱭ ᱛᱮᱦᱮᱧ ᱱᱚᱣᱟ ᱟᱹᱭᱤᱱ ᱠᱚ ᱵᱤᱫᱷᱟᱱ ᱥᱚᱵᱷᱟ ᱨᱮ ᱛᱮᱦᱮᱧ ᱠᱚ ᱞᱟᱹᱭ ᱞᱟᱹᱜᱤᱫ ᱛᱮ ᱢᱤᱢᱤᱫᱴᱟᱝ ᱵᱷᱳᱴ 5 ᱥᱮᱨᱢᱟ ᱞᱟᱹᱜᱤᱫ ᱠᱟᱹᱴᱩᱵ ᱜᱮᱫ ᱠᱟᱛᱮ ᱛᱮᱦᱮᱧ ᱵᱚᱱ ᱵᱷᱮᱡᱟ ᱠᱮᱫ ᱠᱚᱣᱟ ᱠᱤ ᱟᱞᱮᱭᱟᱜ ᱥᱩᱠ ᱫᱩᱠ ᱡᱟᱛᱮ ᱟᱹᱭᱤᱱ ᱨᱮᱱᱟᱜ ᱴᱷᱤᱠ ᱠᱟᱨᱡᱚᱠᱟᱨᱤᱜ ᱢᱟ ᱢᱮᱱᱛᱮ᱾ ᱥᱤᱰᱩᱞ ᱮᱨᱤᱭᱟ ᱨᱮ ᱟᱹᱫᱤᱵᱟᱹᱥᱤ ᱢᱚᱱᱛᱨᱤ ᱱᱮᱛᱟ ᱠᱟᱱᱟ ᱯᱮ, ᱠᱤᱱᱛᱩ ᱫᱩᱠ ᱨᱮᱱᱟᱜ ᱠᱟᱛᱷᱟ, ᱱᱩᱠᱩ ᱢᱟ ᱴᱟᱸᱜᱟ ᱨᱮ ᱰᱟᱸᱰᱚᱢ ᱠᱚ ᱥᱟᱡᱟᱣ ᱮᱱᱟ᱾ ᱡᱟᱦᱟᱸ ᱠᱤ ᱱᱚᱣᱟ ᱵᱟᱵᱟ ᱛᱤᱞᱠᱟᱹ, ᱥᱤᱫᱩ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ, ᱫᱷᱟᱹᱨᱛᱤ ᱟᱵᱟ ᱵᱤᱨ ᱵᱤᱨᱥᱟᱹ ᱢᱩᱸᱰᱟᱹ ᱡᱚᱠᱷᱟᱜ ᱡᱮᱢᱛᱤ ᱴᱟᱸᱜᱟ ᱨᱮ ᱰᱟᱸᱰᱚᱢ ᱠᱚ ᱥᱟᱡᱟᱣ ᱞᱮᱱᱟ, ᱱᱤᱛ ᱦᱚᱸᱠᱚ ᱥᱟᱡᱟᱣ ᱠᱟᱱᱟ᱾ ᱠᱤᱱᱛᱩ ᱱᱤᱛᱚᱜ ᱫᱚ ᱴᱟᱸᱜᱟ ᱨᱮ ᱰᱟᱸᱰᱚᱢ ᱞᱮ ᱚᱨ ᱛᱩᱫ ᱠᱟᱛᱮᱫ ᱞᱮ ᱫᱚᱦᱚᱭᱟ᱾ 2023 ᱥᱩᱫᱷᱟᱹ ᱡᱩᱫᱤ ᱵᱟᱭ ᱠᱟᱨᱡᱚᱠᱟᱨᱤᱭᱟ, ᱟᱯᱮ ᱯᱮ ᱵᱟᱲᱟᱭ ᱫᱟᱲᱮᱭᱟᱜ ᱠᱟᱱ ᱜᱮᱭᱟ ᱟᱱᱫᱳᱞᱚᱱ ᱚᱠᱟ ᱥᱮᱱ ᱪᱟᱞᱟᱜ ᱠᱟᱱᱟ᱾ ᱚᱱᱟ ᱫᱚ ᱦᱟᱸᱜ ᱟᱜᱟᱢᱤ ᱠᱚᱢᱤᱴᱤ ᱰᱤᱥᱟᱭᱤᱰᱟᱭ᱾ ᱠᱚᱢᱤᱴᱤ ᱰᱤᱥᱟᱭᱤᱰ ᱤᱫᱤ ᱠᱟᱛᱮ ᱪᱮᱫ ᱮ ᱪᱤᱠᱟᱹᱭᱟ ᱪᱮᱫ ᱵᱟᱝᱟ, ᱚᱱᱟ ᱫᱚ ᱦᱟᱸᱜ ᱱᱤᱨᱱᱚᱭᱟᱭ᱾ ᱟᱨ ᱱᱤᱱᱟᱹᱝ ᱠᱚᱢᱤᱴᱤᱭᱟᱜ ᱟᱫᱮᱥ, ᱛᱮᱦᱮᱧ ᱟᱹᱫᱤᱵᱟᱹᱥᱤ ᱵᱚᱭᱦᱟ ᱠᱚ ᱡᱟᱦᱟᱸ ᱟᱠᱚᱣᱟᱜ ᱡᱚᱞ ᱡᱚᱝᱜᱚᱞ ᱡᱚᱢᱤᱱ, ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ, ᱟᱠᱚᱣᱟᱜ ᱥᱚᱢᱟᱡᱽ ᱨᱮᱱᱟᱜ ᱚᱫᱷᱤᱠᱟᱨ, ᱢᱟᱹᱞᱤᱠ ᱨᱮᱱᱟᱜ ᱚᱫᱷᱤᱠᱟᱨ, ᱱᱚᱣᱟ ᱠᱚᱢᱤᱴᱤ ᱢᱤᱫ ᱫᱤᱱ ᱦᱤᱞᱳᱜ ᱥᱚᱨᱠᱟᱨ ᱴᱷᱮᱱ ᱠᱷᱚᱱ ᱜᱮᱫ ᱵᱷᱮᱜᱟᱨ ᱠᱟᱛᱮ ᱮ ᱪᱟᱞ ᱟᱠᱚᱣᱟ ᱠᱷᱮᱨᱣᱟᱲ ᱵᱚᱭᱦᱟ᱾